ᱛᱚ ᱦᱟᱭ ᱥᱟᱱᱟᱢ ᱠᱚ ᱡᱚᱦᱟᱨ ᱜᱮ᱾ ᱛᱮᱦᱮᱧᱟᱜ ᱯᱷᱨᱮᱥ ᱮᱯᱤᱥᱳᱰ ᱨᱮ ᱯᱷᱤᱨ ᱥᱮ ᱟᱵᱚ ᱧᱟᱯᱟᱢ ᱮᱱᱟ ᱪᱮ᱾ ᱛᱚ ᱠᱟᱛᱷᱟ ᱦᱩᱭ ᱠᱟᱱᱟ ᱱᱚᱝᱠᱟ, ᱱᱚᱣᱟ ᱱᱟᱫᱽᱣᱟ ᱱᱟᱦᱟᱜ ᱫᱚᱲᱦᱟ ᱞᱮ ᱪᱚᱸᱫᱟ ᱛᱮ ᱦᱩᱭᱟᱫ ᱞᱮᱭᱟ᱾ ᱱᱚᱣᱟ ᱫᱚ ᱱᱟᱦᱟᱜ ᱯᱤᱴᱷᱟᱹ ᱵᱟᱠᱷᱨᱟ ᱜᱮ ᱱᱟᱦᱟᱜ᱾ ᱟᱫᱚ ᱪᱮᱫ ᱯᱤᱴᱷᱟᱹ ᱱᱟᱦᱟᱜ, ᱫᱮᱞᱟ ᱵᱚᱱ ᱧᱮᱞ ᱞᱮᱜᱮ᱾ ᱟᱫᱚᱧ ᱞᱟᱹᱭ ᱦᱚᱧ ᱞᱟᱹᱭ ᱟᱯᱮ ᱠᱟᱱᱟ, ᱱᱚᱣᱟ ᱫᱚ ᱜᱩᱲ ᱯᱤᱴᱷᱟᱹ ᱜᱮ ᱱᱟᱦᱟᱜ ᱵᱚᱱ ᱵᱮᱱᱟᱣᱮᱫᱼᱟ᱾ ᱛᱚ ᱱᱚᱝᱠᱟ, ᱛᱚ ᱟᱞᱮ ᱡᱟᱦᱟᱸ ᱜᱩᱲ ᱯᱤᱴᱷᱟᱹ ᱞᱮ ᱵᱮᱱᱟᱣ ᱞᱮᱜᱼᱟ, ᱱᱚᱣᱟ ᱤᱭᱟᱹ ᱦᱤᱞᱳᱜ, ᱚᱠᱟ ᱢᱟᱥᱮ? ᱵᱟᱹᱣᱰᱤ ᱦᱤᱞᱳᱜ, ᱵᱟᱹᱣᱰᱤ ᱦᱤᱞᱳᱜ ᱪᱮ? ᱟᱫᱚ ᱡᱟᱦᱟᱸ ᱛᱤᱱᱟᱹᱜ ᱞᱮ ᱵᱮᱱᱟᱣ ᱞᱮᱜᱼᱟ, ᱚᱱᱟ ᱦᱟᱹᱴᱤᱧ ᱛᱮᱜᱮ ᱞᱮ ᱪᱟᱵᱟ ᱠᱮᱜᱼᱟ᱾ ᱛᱚ ᱡᱟ ᱵᱷᱤ ᱦᱳ, ᱚᱱᱟ ᱡᱟᱦᱟᱸᱭᱮᱱ ᱜᱮ, ᱚᱱᱟ ᱯᱤᱴᱷᱟᱹ ᱢᱟ ᱪᱟᱵᱟᱜ ᱜᱮᱭᱟ, ᱦᱟᱹᱴᱤᱧ ᱢᱟ ᱦᱩᱭᱩᱜ ᱜᱮᱭᱟ᱾ ᱛᱚ ᱱᱚᱜᱼᱚ ᱱᱚᱝᱠᱟ ᱪᱚᱸᱫᱟ ᱟᱠᱟᱫ ᱞᱮ ᱱᱟᱫᱽᱣᱟ᱾ ᱟᱫᱚ ᱢᱤᱥᱮᱥ ᱛᱤᱠᱤᱱ ᱱᱟᱦᱟᱜ ᱱᱚᱜᱼᱚᱭ ᱫᱟᱜ ᱠᱤᱱ ᱮᱢᱮᱜᱼᱟ᱾ ᱟᱫᱚ ᱪᱮᱫ ᱞᱮᱠᱟ ᱱᱟᱦᱟᱜ ᱪᱮᱫ ᱵᱚᱱ ᱪᱮᱠᱟᱭᱟ, ᱚᱱᱟ ᱩᱱ ᱡᱚᱦᱚᱜ ᱱᱟᱦᱟᱜ ᱵᱟᱵᱚᱱ ᱫᱮᱠᱷᱟᱣᱟᱫ ᱯᱮ ᱛᱟᱦᱮᱸᱫ᱾ ᱟᱫᱚ ᱛᱮᱦᱮᱧ ᱱᱟᱦᱟᱜ ᱵᱚᱱ ᱵᱟᱨᱤᱠᱤ ᱥᱮ ᱵᱚᱱ ᱫᱮᱠᱷᱟᱣ ᱟᱯᱮᱭᱟ᱾ ᱛᱚ ᱪᱮᱫ ᱠᱚ ᱱᱟᱦᱟᱜ ᱪᱮᱠᱟᱭᱟ, ᱟᱡᱟᱜ ᱢᱚᱪᱟ ᱠᱷᱚᱱ ᱜᱮᱵᱚᱱ ᱟᱸᱡᱚᱢᱟ᱾ ᱵᱟᱨ ᱵᱟᱹᱴᱤ ᱫᱟᱜ ᱤᱧ ᱫᱩᱞ ᱟᱠᱟᱫᱼᱟ᱾ ᱛᱚ ᱱᱟᱛᱮ ᱤᱧ ᱚᱱᱟ ᱫᱟᱜ ᱜᱚᱨᱚᱢ ᱦᱟᱛᱟᱲᱚᱜᱼᱟ, ᱤᱱᱟᱹᱛᱮ ᱤᱧ ᱫᱚ ᱜᱩᱲ ᱱᱟᱦᱟᱜ ᱤᱧ ᱠᱚᱴᱮᱡ ᱜᱩᱸᱰᱟᱹ ᱧᱚᱜ ᱠᱚᱣᱟ᱾ ᱛᱚ ᱜᱩᱸᱰᱟᱹ ᱦᱩᱭ ᱞᱮᱠᱚ ᱜᱤᱧ, ᱟᱨ ᱱᱟᱦᱟᱜ ᱱᱚᱣᱟ ᱯᱚᱨᱮ ᱪᱮᱫ ᱵᱚᱱ ᱪᱮᱠᱟᱭᱟ, ᱧᱮᱞᱟᱵᱚᱱ ᱱᱟᱦᱟᱜ᱾ ᱱᱚᱜᱼᱚᱭ ᱫᱟᱜ ᱞᱚᱞᱚᱭᱮᱱᱟ ᱟᱨ ᱠᱷᱟᱸᱡᱚᱭᱮᱫ ᱟᱹᱧ ᱜᱩᱲ᱾ ᱵᱟᱨ ᱵᱟᱹᱴᱤ ᱫᱟᱜ ᱨᱮ 1.5 ᱠᱤᱞᱳ ᱜᱩᱲᱤᱧ ᱮᱢᱮᱜᱼᱟ᱾ ᱛᱟᱨᱯᱚᱨᱮ ᱱᱚᱣᱟ ᱫᱚᱵᱚᱱ ᱦᱤᱰᱤᱡ ᱦᱚᱪᱚᱣᱟᱜᱼᱟ ᱱᱟᱦᱟᱜ, ᱦᱮᱸ? ᱢᱮᱞᱴᱚᱜ ᱞᱟᱹᱜᱤᱫ᱾ ᱦᱚᱸ, ᱦᱤᱰᱤᱡ ᱦᱚᱪᱚᱣᱟᱜ ᱵᱚᱱ ᱜᱷᱟᱹᱲᱤᱡ ᱫᱷᱟᱨᱟ᱾ ᱱᱚᱣᱟ ᱢᱮᱞᱴᱚᱜᱼᱟ, ᱛᱟᱨᱯᱚᱨᱮ ᱠᱤᱪᱷᱤ ᱜᱷᱟᱹᱲᱤᱡ ᱵᱚᱱ ᱦᱮᱰᱮᱡᱟ᱾ ᱛᱚ ᱱᱚᱝᱠᱟ ᱱᱟᱦᱟᱜ ᱦᱮᱰᱮᱡ ᱤᱫᱤᱜ ᱠᱟᱱᱟ᱾ ᱟᱫᱚ ᱱᱚᱣᱟ ᱡᱟᱦᱟᱸ ᱪᱷᱟᱹᱱᱤᱭᱮᱜᱼᱟ ᱱᱟᱦᱟᱜ ᱯᱮ ᱧᱮᱞᱮ ᱠᱟᱱᱟ, ᱱᱚᱣᱟ ᱫᱚ ᱱᱟᱦᱟᱜ ᱚᱱᱟ ᱡᱟᱦᱟᱸ ᱟᱹᱠᱷᱩ ᱠᱚ ᱚᱱᱟ ᱢᱟᱠᱚ ᱵᱮᱱᱟᱣ ᱠᱟᱜᱼᱟ ᱥᱮ, ᱚᱱᱟ ᱨᱮᱭᱟᱜ ᱜᱩᱲ, ᱮᱱᱠᱷᱟᱱ ᱚᱱᱟ ᱨᱮ ᱜᱟᱨᱫᱟ ᱚᱝᱥᱚ ᱛᱟᱦᱮᱱᱟ᱾ ᱟᱫᱚ ᱚᱱᱟ ᱡᱚᱢ ᱡᱚᱦᱚᱜ ᱵᱮᱥ ᱵᱟᱭ ᱵᱩᱡᱷᱟᱹᱜᱼᱟ ᱛᱚ, ᱟᱫᱚ ᱚᱱᱟᱛᱮ ᱱᱚᱣᱟ ᱫᱚᱞᱮ ᱪᱷᱟᱹᱱᱤ ᱧᱚᱜᱮᱜᱼᱟ ᱱᱟᱦᱟᱜ᱾ ᱱᱚᱝᱠᱟ ᱚᱰᱚᱠᱚᱜᱼᱟ ᱱᱟᱦᱟᱜ᱾ ᱟᱨ ᱱᱚᱝᱠᱟ ᱯᱩᱨᱟᱹ ᱵᱷᱟᱠᱟᱲ ᱵᱚᱱ ᱦᱮᱰᱮᱡ ᱦᱚᱪᱚᱭᱟ ᱱᱟᱦᱟᱜ᱾ ᱧᱮᱞᱮ ᱯᱮ ᱪᱮᱫ ᱞᱮᱠᱟ ᱦᱮᱰᱮᱡᱚᱜ ᱠᱟᱱᱟ᱾ ᱟᱫᱚ ᱵᱟᱭ ᱦᱩᱭ ᱠᱟᱱᱟ᱾ ᱜᱷᱟᱱᱴᱟ ᱤᱧ ᱱᱚᱣᱟ ᱨᱮᱱᱟᱜ ᱯᱚᱨᱤᱢᱟᱱ ᱤᱧ ᱦᱚᱸ ᱵᱟᱹᱧ ᱴᱷᱤᱠᱟᱹ ᱟᱠᱟᱫᱼᱟ᱾ ᱵᱟᱹᱦᱩ ᱜᱮ ᱱᱟᱦᱟᱜ ᱦᱤᱡᱩᱜᱼᱟ, ᱩᱱᱤ ᱱᱟᱦᱟᱜ ᱪᱮᱠᱟ, ᱛᱟᱨᱯᱚᱨᱮᱧ ᱞᱟᱹᱭ ᱟᱯᱮᱭᱟ᱾ ᱛᱚ ᱱᱤᱛᱚᱜ ᱢᱚᱴᱟᱢᱩᱴᱤ ᱦᱩᱭ ᱡᱟᱣᱨᱟᱭᱮᱱᱟ᱾ ᱱᱚᱜᱼᱚᱭ ᱜᱩᱲ ᱫᱟᱜ ᱠᱚ ᱟᱬᱜᱚ ᱦᱩᱭᱮᱱᱟ᱾ ᱡᱚ ᱧᱮᱞᱮᱫᱼᱟ ᱯᱮ ᱪᱮ ᱱᱚᱣᱟ, ᱢᱟᱱᱮ ᱦᱟᱯᱮ ᱱᱟᱦᱟᱜ ᱤᱧ ᱫᱮᱠᱷᱟᱣᱟ᱾ ᱱᱚᱜᱼᱚᱭ ᱴᱷᱚᱯ ᱴᱷᱚᱯ ᱱᱟᱦᱟᱜ ᱵᱟᱭ ᱧᱮᱞᱚᱜ ᱠᱟᱱᱟ, ᱯᱩᱨᱟᱹ ᱥᱤᱨ ᱜᱮ ᱧᱮᱞᱚᱜ ᱠᱟᱱᱟ᱾ ᱛᱚᱵᱮ ᱯᱮ ᱴᱷᱤᱠᱟᱹ ᱠᱮᱜᱼᱟ ᱟᱫᱚ ᱦᱩᱭᱮᱱᱟ᱾ ᱱᱤᱛ ᱫᱚ ᱦᱚᱞᱚᱝ ᱵᱚᱱ ᱮᱢᱟ᱾ ᱦᱚᱸ, ᱠᱚᱢ ᱠᱚᱢ ᱮᱨ ᱢᱮ᱾ ᱦᱟᱯᱮ, ᱦᱟᱯᱮ, ᱟᱨᱚᱢ ᱰᱩᱸᱵᱩᱜ ᱦᱚᱪᱚᱭᱟ ᱱᱟᱦᱟᱜ᱾ ᱰᱩᱸᱵᱩᱜᱚᱜ ᱠᱟᱱᱟ, ᱚᱱᱟ ᱵᱤᱥᱛᱤ ᱟᱞᱚᱢ ᱮᱢᱟ᱾ ᱛᱚᱵᱮ ᱱᱚᱜᱼᱚ ᱱᱚᱝᱠᱟ ᱮᱠᱞᱟ ᱛᱮᱫᱚ ᱛᱤᱥ ᱦᱚᱸ ᱵᱟᱭ ᱜᱟᱱᱚᱜᱼᱟ, ᱱᱚᱣᱟ ᱫᱚ ᱵᱟᱨ ᱦᱚᱲ ᱱᱤᱦᱟᱹᱛᱤ ᱫᱚᱨᱠᱟᱨ᱾ ᱱᱚᱜᱼᱚᱭ ᱛᱟᱦᱚᱞᱮ ᱦᱩᱭ ᱤᱫᱤᱜ ᱠᱟᱱᱟ ᱱᱟᱦᱟᱜ ᱟᱨ ᱱᱟᱥᱮᱱᱟᱜ᱾ ᱠᱚᱢ ᱠᱚᱢ ᱜᱮ ᱱᱤᱛᱚᱜ, ᱠᱚᱢ ᱠᱚᱢ ᱜᱮ, ᱠᱚᱢ ᱠᱚᱢ ᱜᱮ, ᱟᱞᱚᱯᱮ ᱦᱚᱨᱚᱵᱚᱨᱚᱜᱼᱟ, ᱟᱞᱚᱯᱮ ᱦᱚᱨᱚᱵᱚᱨᱚᱜᱼᱟ᱾ ᱜᱟᱹᱲᱤ ᱵᱟᱠᱚ ᱨᱩᱣᱟᱹᱲᱟ, ᱜᱟᱹᱲᱤ ᱫᱚᱠᱚ ᱛᱟᱦᱮᱱ ᱜᱮᱭᱟ ᱱᱟᱦᱟᱜ᱾ ᱵᱟᱥᱟᱜ ᱟᱠᱚ᱾ ᱱᱚᱜᱼᱚ ᱱᱚᱝᱠᱟ ᱢᱮᱦᱱᱚᱛᱟ, ᱢᱮᱦᱱᱚᱛ ᱵᱟᱝᱠᱷᱟᱱ ᱱᱟᱥᱮᱱᱟᱜ ᱢᱮ ᱞᱟᱴᱷᱟᱜᱼᱟ ᱱᱟᱦᱟᱜ ᱞᱟᱜᱮ ᱞᱟᱜᱮ᱾ ᱦᱮᱸ᱾ ᱫᱮ, ᱚᱱᱠᱟ᱾ ᱦᱮᱸ᱾ ᱦᱟᱯᱮ, ᱦᱟᱯᱮ, ᱦᱟᱯᱮ᱾ ᱱᱚᱣᱟ ᱛᱮᱧ ᱠᱚᱨᱟᱣᱮᱫ ᱫᱚ᱾ ᱟᱢ ᱜᱮᱢ ᱦᱚᱨᱚᱵᱚᱨᱚᱜ ᱠᱟᱱ ᱫᱚ᱾ ᱠᱷᱟᱹᱞᱤ ᱫᱩᱲᱩᱵ ᱠᱟᱛᱮ ᱡᱚᱢ ᱥᱟᱱᱟᱢ ᱠᱟᱱᱟ ᱪᱮ ᱪᱮᱫ? ᱪᱟᱵᱟ ᱟᱠᱟᱱ ᱫᱚ᱾ ᱪᱟᱵᱟ ᱟᱠᱟᱱ ᱫᱚ ᱵᱟᱝ? ᱪᱟᱵᱟ ᱟᱠᱟᱱ ᱫᱚ ᱡᱚᱢ ᱥᱟᱱᱟᱧ ᱠᱟᱱᱟ ᱟᱫᱚ᱾ ᱟᱢ ᱜᱮ ᱦᱟᱹᱴᱤᱧ ᱛᱮᱢ ᱪᱟᱵᱟᱭᱮᱱ᱾ ᱚᱱᱟ ᱫᱚ ᱦᱟᱹᱴᱤᱧ ᱦᱩᱭᱩᱜ ᱜᱮᱭᱟ ᱱᱚᱣᱟ ᱫᱚ᱾ ᱱᱚᱣᱟ ᱨᱚᱦᱚᱲᱚᱜᱼᱟ ᱪᱮ ᱟᱨ ᱠᱟᱹᱴᱤᱡ ᱞᱟᱝ ᱮᱢᱟ? ᱴᱷᱤᱠᱚᱜᱼᱟ ᱯᱟᱞᱮ᱾ ᱦᱮᱸ? ᱴᱷᱤᱠᱚᱜᱼᱟ ᱥᱮ ᱵᱟᱝ? ᱴᱷᱤᱠᱚᱜᱼᱟ᱾ ᱠᱮᱴᱮᱡ ᱫᱷᱟᱨᱟ ᱜᱮᱢ ᱵᱩᱡᱷᱟᱹᱣᱮᱫ ᱫᱚ᱾ ᱦᱮᱸ, ᱠᱮᱴᱮᱡ ᱢᱟ ᱠᱮᱴᱮᱡ ᱜᱮᱭᱟ᱾ ᱤᱧᱟᱹᱜ ᱫᱚ ᱢᱮᱱᱟᱹᱧ ᱟᱨ ᱠᱟᱹᱴᱤᱡ ᱱᱟᱦᱟᱜ ᱦᱩᱱᱟᱹᱝ ᱵᱚᱱ ᱮᱢᱟ᱾ ᱦᱳᱭ, ᱤᱧᱟᱹᱜ ᱦᱤᱥᱟᱹᱵ ᱛᱮᱫᱚ᱾ ᱛᱚ ᱵᱚᱭᱦᱟ ᱠᱚ, ᱱᱚᱜᱼᱚᱭ ᱛᱟᱞᱮ ᱦᱩᱭᱱᱟ ᱠᱚᱢᱯᱞᱤᱴ᱾ ᱱᱤᱛᱚᱜ ᱫᱚ ᱪᱷᱟᱹᱱᱤ ᱵᱚᱱ ᱮᱦᱚᱵᱟ᱾ ᱫᱮ, ᱟᱬᱜᱚ ᱠᱟᱜ ᱢᱮ᱾ ᱛᱚ ᱱᱤᱛᱚᱝ ᱵᱮᱱᱟᱣ ᱵᱚᱱ ᱮᱦᱚᱵᱟ᱾ ᱠᱚᱲᱦᱟ ᱞᱚᱞᱚᱭᱮᱱᱟ, ᱥᱩᱱᱩᱢᱤᱧ ᱫᱩᱞᱮᱜᱼᱟ᱾ ᱟᱪᱪᱷᱟ, ᱱᱚᱣᱟ ᱥᱩᱱᱩᱢ ᱵᱚᱱ ᱞᱚᱞᱚ ᱦᱚᱪᱚᱣᱟᱜᱼᱟ, ᱛᱟᱨᱯᱚᱨᱮ ᱱᱟ ᱵᱚᱱ ᱪᱷᱟᱹᱱᱤ ᱵᱚᱱ ᱮᱦᱚᱵᱟ ᱜᱩᱲ ᱯᱤᱴᱷᱟᱹ᱾ ᱛᱚ ᱦᱟᱱᱛᱮ ᱥᱩᱱᱩᱢ ᱞᱚᱞᱚ ᱤᱫᱤᱜ ᱛᱮ ᱱᱟᱛᱮ ᱯᱤᱴᱷᱟᱹ ᱵᱚᱱ ᱵᱮᱱᱟᱣ ᱦᱟᱛᱟᱲᱟ᱾ ᱱᱚᱣᱟ ᱯᱚᱞᱤᱛᱷᱤᱱ ᱢᱤᱫᱴᱮᱱ ᱤᱧ ᱫᱚᱦᱚ ᱟᱠᱟᱫᱼᱟ᱾ ᱱᱚᱜᱼᱚᱭ ᱱᱟ ᱜᱩᱲ ᱯᱤᱴᱷᱟᱹ ᱞᱚᱞᱚ ᱜᱮᱭᱟ, ᱥᱚᱠᱛᱚ ᱞᱚᱞᱚ ᱜᱮᱭᱟ᱾ ᱛᱚ ᱱᱚᱜᱼᱚᱭ ᱮᱠ, ᱫᱩ, ᱛᱤᱱ, ᱪᱟᱨ, ᱯᱟᱸᱪ ᱴᱷᱚ ᱵᱮᱱᱟᱣ ᱦᱩᱭ ᱠᱟᱹᱧ᱾ ᱱᱩᱠᱩ ᱵᱚᱱ ᱪᱷᱟᱹᱱᱤ ᱢᱟᱲᱟᱝ ᱞᱮᱠᱚ ᱜᱮ, ᱛᱟᱨᱯᱚᱨᱮ ᱵᱚᱱ ᱧᱮᱞᱟ᱾ ᱛᱚ ᱱᱤᱛᱚᱝ ᱟᱵᱚᱣᱟᱜ ᱥᱩᱱᱩᱢ ᱞᱚᱞᱚᱭᱮᱱᱟ᱾ ᱛᱚ ᱱᱤᱛᱚᱜ ᱵᱚᱱ ᱯᱤᱴᱷᱟᱹ ᱵᱚᱱ ᱵᱮᱱᱟᱣ ᱞᱮᱜᱮ, ᱪᱷᱟᱹᱱᱤᱭᱟᱵᱚᱱ, ᱪᱮᱫ ᱞᱮᱠᱟ ᱦᱩᱭᱩᱜ ᱠᱟᱱᱟ ᱪᱮ ᱵᱟᱝ ᱧᱮᱞᱟᱵᱚᱱ᱾ ᱟᱫᱚ ᱱᱚᱣᱟ ᱫᱚ ᱚᱱᱟ ᱯᱩᱨᱤ ᱞᱮᱠᱟ ᱫᱚ ᱟᱞᱚᱯᱮ ᱪᱷᱟᱹᱱᱤᱭᱟ, ᱯᱩᱨᱤ ᱡᱟᱦᱟᱸ ᱞᱮᱠᱟ ᱪᱟᱨᱴᱤ ᱯᱟᱸᱪᱴᱤ ᱚᱱᱠᱟ ᱫᱚ ᱵᱟᱝ, ᱢᱤᱢᱤᱫᱴᱟᱝ ᱵᱟᱠᱷᱟᱱ ᱵᱟᱨᱭᱟ ᱵᱟᱨᱭᱟ᱾ ᱱᱚᱣᱟ ᱡᱟᱦᱟᱸ ᱞᱮᱠᱟ ᱱᱤᱛᱚᱝ ᱱᱚᱜᱼᱚᱭ ᱨᱟᱠᱟᱵ ᱮᱱᱟ, ᱱᱤᱛᱚᱜ ᱫᱚ ᱟᱨ ᱢᱤᱫᱴᱟᱝ ᱮᱢ ᱜᱟᱱᱚᱜᱼᱟ᱾ ᱱᱚᱣᱟᱧ ᱮᱢ ᱠᱮᱫ ᱵᱟᱨᱭᱟ, ᱛᱟᱨᱯᱚᱨᱮ ᱵᱚᱱ ᱧᱮᱞᱟ ᱱᱟᱦᱟᱜ ᱪᱮᱫ ᱞᱮᱠᱟ ᱦᱩᱭᱩᱜ ᱠᱟᱱᱟ ᱪᱮ ᱵᱟᱝᱟ᱾ ᱱᱚᱣᱟ ᱯᱷᱟᱥᱴ ᱴᱟᱭᱤᱢ ᱵᱤᱰᱟᱹᱣ ᱦᱩᱭᱩᱜ ᱠᱟᱱᱟ᱾ ᱛᱚ ᱱᱚᱜᱼᱚ ᱱᱚᱝᱠᱟ ᱯᱮ ᱧᱮᱞ ᱠᱮᱜᱼᱟ ᱪᱮᱫ ᱞᱮᱠᱟ ᱟᱨᱟᱜ ᱟᱠᱟᱱᱟ᱾ ᱫᱮᱠᱷᱟᱣ ᱧᱚᱜ ᱟᱯᱮᱭᱟᱹᱧ᱾ ᱱᱚᱜᱼᱚᱭ ᱪᱮᱞᱮ ᱪᱮᱦᱨᱟ ᱧᱮᱞᱚᱜ ᱠᱟᱱᱟ ᱪᱮ? ᱦᱤᱡᱩᱜ ᱯᱮ ᱜᱟᱹᱲᱤ ᱠᱚ ᱟᱹᱜᱩ ᱠᱟᱛᱮᱫ᱾ ᱛᱚᱵᱮ ᱱᱚᱝᱠᱟᱱᱟᱜ ᱪᱷᱟᱹᱱᱤ ᱦᱩᱭ ᱠᱟᱛᱮᱫ ᱯᱷᱤᱨ ᱞᱤᱧ ᱧᱟᱯᱟᱢ ᱠᱟᱱᱟ᱾ ᱤᱧ ᱫᱚ ᱱᱚᱛᱮ ᱨᱮᱧ ᱪᱷᱩᱴᱟᱹᱣ ᱟᱠᱟᱱᱟ᱾ ᱱᱚᱜᱼᱚ ᱱᱚᱝᱠᱟᱧ ᱵᱮᱱᱟᱣᱮᱫᱼᱟ᱾ ᱱᱚᱜᱼᱚᱭ ᱛᱮᱦᱮᱧᱟᱜ ᱜᱩᱲ ᱯᱤᱴᱷᱟᱹ ᱱᱚᱜᱼᱚᱭ ᱵᱮᱱᱟᱣ ᱦᱩᱭ ᱠᱮᱜᱼᱟ ᱞᱤᱧ᱾ ᱟᱨ ᱱᱚᱜᱼᱚᱭ ᱡᱟᱦᱟᱸ ᱧᱮᱞᱚᱜ ᱠᱟᱱᱟ ᱪᱩᱞᱦᱟᱹ ᱨᱮ, ᱱᱚᱣᱟ ᱫᱚ ᱱᱟᱦᱟᱜ ᱢᱩᱪᱟᱹᱫᱟᱜ ᱯᱤᱴᱷᱟᱹ ᱠᱟᱱᱟ᱾ ᱟᱨ ᱱᱚᱣᱟ ᱢᱩᱪᱟᱹᱫᱟᱜ ᱯᱤᱴᱷᱟᱹ ᱦᱚᱸ ᱯᱩᱨᱟᱹ ᱜᱮ ᱯᱷᱩᱞᱟᱹᱣ ᱟᱠᱟᱱᱟ, ᱯᱩᱨᱟᱹ ᱯᱩᱨᱤ ᱞᱮᱠᱟ᱾ ᱟᱹᱰᱤ ᱪᱮᱦᱨᱟ ᱦᱩᱭ ᱠᱟᱱᱟ ᱥᱮ? ᱟᱹᱰᱤ ᱪᱮᱦᱨᱟ ᱦᱩᱭ ᱟᱠᱟᱱᱟ ᱱᱤᱭᱟᱹ ᱫᱷᱟᱣ ᱯᱤᱴᱷᱟᱹ ᱦᱚᱸ᱾ ᱩᱱᱫᱤᱱ ᱦᱚᱸ ᱱᱚᱝᱠᱟ ᱜᱮᱞᱤᱧ ᱯᱤᱴᱷᱟᱹᱭᱟ᱾ ᱟᱹᱞᱤᱧ ᱫᱚ ᱱᱟᱯᱟᱭ ᱜᱮ, ᱡᱟᱣᱜᱮ᱾ ᱡᱟᱦᱟᱸ ᱛᱤᱥ ᱞᱤᱧ ᱯᱤᱴᱷᱟᱹᱭᱟ, ᱱᱚᱝᱠᱟ ᱜᱮ ᱜᱩᱞᱟᱹᱭ ᱯᱩᱨᱟᱹ ᱯᱩᱨᱤ ᱞᱮᱠᱟ ᱯᱷᱩᱞᱟᱹᱜᱼᱟ᱾ ᱟᱨ ᱟᱯᱮ ᱦᱚᱸ ᱯᱮ ᱯᱤᱴᱷᱟᱹᱭ ᱠᱷᱟᱱ ᱫᱚ, ᱱᱚᱣᱟ ᱫᱚ ᱜᱩᱲ ᱯᱩᱨᱟᱹ ᱡᱟᱹᱥᱛᱤ ᱞᱮᱱᱠᱷᱟᱱ ᱛᱟᱨᱟ ᱦᱚᱲᱟᱜ ᱫᱚ ᱵᱟᱭ ᱜᱟᱱᱚᱜᱼᱟ᱾ ᱟᱨ ᱜᱩᱲ ᱫᱚ ᱠᱚᱢ ᱫᱷᱟᱨᱟ, ᱦᱚᱞᱚᱝ ᱱᱟᱥᱮᱱᱟᱜ ᱡᱟᱹᱥᱛᱤ, ᱮᱱᱠᱷᱟᱱ ᱫᱚ ᱪᱮᱦᱨᱟ ᱜᱟᱱᱚᱜᱼᱟ᱾ ᱟᱹᱞᱤᱧ ᱫᱚ ᱚᱱᱠᱟ ᱜᱮᱞᱤᱧ ᱮᱦᱚᱵ ᱵᱷᱤᱰᱤᱭᱳ ᱨᱮ ᱧᱮᱞ ᱯᱮ ᱪᱮᱫ ᱞᱮᱠᱟ ᱱᱟᱦᱟᱜ ᱯᱨᱚᱥᱮᱥ ᱵᱮᱱᱟᱣ ᱟᱠᱟᱱᱟ, ᱤᱱᱟᱹ ᱠᱚ ᱠᱚᱯᱤ ᱯᱮ, ᱱᱤᱦᱟᱹᱛᱤ ᱦᱩᱭᱩᱜᱼᱟ᱾ ᱦᱳᱭ᱾ ᱟᱨ ᱡᱟᱦᱟᱸ ᱜᱮ ᱛᱟᱵᱚᱱ ᱵᱷᱤᱭᱩᱣᱟᱨᱥ ᱠᱚ ᱦᱮᱱᱟᱜ ᱯᱮᱭᱟ, ᱯᱟᱨᱟᱵᱽ ᱢᱟ ᱢᱤᱫ ᱫᱷᱟᱣ ᱛᱮᱜᱮ ᱵᱚᱱ ᱯᱟᱨᱟᱵᱽ ᱮᱱᱟ᱾ ᱟᱫᱚ ᱚᱠᱚᱭ ᱠᱚ ᱟᱨᱦᱚᱸ ᱱᱚᱣᱟ ᱥᱩᱨ ᱠᱚᱨᱮ ᱯᱮ ᱦᱮᱡ ᱥᱮᱴᱮᱨ ᱟᱠᱟᱱ ᱠᱷᱟᱱ, ᱜᱟᱹᱲᱤ ᱠᱚᱯᱮ ᱟᱹᱜᱩ ᱟᱠᱟᱫ ᱠᱚ ᱠᱷᱟᱱ ᱯᱮ, ᱟᱞᱮ ᱥᱮᱫ ᱦᱚᱸ ᱱᱤᱦᱟᱹᱛᱤ ᱯᱮ ᱵᱚᱞᱚᱱᱟ, ᱯᱤᱴᱷᱟᱹ ᱠᱚᱞᱮ ᱮᱢᱚᱜᱼᱟ᱾ ᱟᱨ ᱥᱟᱨᱮᱡ ᱠᱟᱜ ᱜᱮᱭᱟ ᱱᱟᱦᱟᱜ ᱞᱮ, ᱚᱱᱟ ᱞᱟᱹᱜᱤᱫ ᱫᱚᱦᱲᱟ ᱞᱤᱧ ᱯᱤᱴᱷᱟᱹ ᱟᱠᱟᱫᱼᱟ᱾ ᱟᱨ ᱱᱟᱦᱟᱜ ᱚᱱᱟᱛᱮ ᱧᱮᱞ ᱯᱮ ᱱᱟᱦᱟᱜ, ᱰᱷᱮᱨ ᱜᱮᱞᱤᱧ ᱯᱤᱴᱷᱟᱹ ᱟᱠᱟᱫᱼᱟ ᱱᱟᱦᱟᱜ᱾ ᱟᱨ ᱥᱟᱨᱮᱡᱚᱜ ᱜᱮᱭᱟ ᱱᱟᱦᱟᱜ, ᱱᱤᱭᱟᱹ ᱫᱷᱟᱣ ᱫᱚ ᱵᱟᱹᱞᱤᱧ ᱦᱟᱹᱴᱤᱧ ᱪᱟᱵᱟᱭᱟ ᱱᱟᱦᱟᱜ᱾ ᱦᱤᱡᱩᱜ ᱠᱷᱟᱱ ᱯᱮ, ᱵᱚᱞᱚᱱ ᱯᱮ ᱵᱷᱤᱭᱩᱣᱟᱨᱥ ᱠᱚ, ᱟᱨ ᱯᱤᱴᱷᱟᱹ ᱠᱚᱦᱚᱸ ᱞᱮ ᱫᱚᱦᱚ ᱠᱟᱜ ᱜᱮᱭᱟ ᱱᱟᱦᱟᱜ᱾ ᱟᱨ ᱢᱟ ᱛᱚᱵᱮ ᱱᱚᱜᱼᱚ ᱱᱚᱝᱠᱟ᱾ ᱟᱨ ᱡᱟᱦᱟᱸᱭ ᱱᱟᱣᱟ ᱜᱟᱛᱮ ᱠᱚᱯᱮ ᱱᱟᱣᱟ ᱜᱮ ᱠᱷᱟᱱ, ᱩᱱᱠᱩ ᱫᱚ ᱪᱮᱱᱮᱞ ᱥᱟᱵᱥᱠᱨᱟᱭᱤᱵᱽ ᱠᱟᱜ ᱯᱮ ᱛᱟᱹᱞᱤᱧ᱾ ᱟᱨ ᱡᱟᱦᱟᱸᱭ ᱠᱚ ᱱᱚᱝᱠᱟ ᱫᱤᱱ ᱵᱚᱱ ᱧᱮᱞᱮᱜᱼᱟ, ᱱᱚᱝᱠᱟ ᱜᱮ ᱡᱚᱲᱟᱣ ᱛᱟᱦᱮᱸ ᱠᱚᱜ ᱯᱮᱜᱮ᱾ ᱤᱱᱟᱹ ᱫᱚ ᱟᱨᱦᱚᱸ ᱱᱟᱣᱟ ᱱᱟᱣᱟ ᱦᱟᱸᱜ ᱱᱚᱝᱠᱟ ᱜᱮᱵᱚᱱ ᱧᱮᱞᱟ᱾ ᱡᱟᱦᱟᱱᱟᱜ ᱵᱷᱞᱚᱜᱽ ᱠᱚᱞᱤᱧ ᱟᱹᱜᱩᱭᱟ ᱟᱨᱦᱚᱸ, ᱤᱱᱟᱹ ᱫᱚ ᱟᱹᱞᱤᱧ ᱦᱚᱸ ᱨᱟᱹᱥᱠᱟᱹ ᱞᱤᱧ ᱵᱩᱡᱷᱟᱹᱣᱟ᱾ ᱢᱟ ᱛᱚᱵᱮ ᱛᱮᱦᱮᱧ ᱫᱚ ᱱᱚᱰᱮ ᱜᱮ ᱵᱷᱤᱰᱤᱭᱳ ᱵᱚᱱ ᱢᱩᱪᱟᱹᱫᱟ᱾ ᱢᱟ ᱛᱚᱵᱮ ᱡᱚᱛᱚ ᱠᱚᱜᱮ ᱡᱚᱦᱟᱨ᱾